ᱱᱟᱣᱟ ᱱᱟᱣᱟ ᱡᱩᱣᱟᱹᱱ ᱦᱟᱨᱟ ᱛᱚᱨᱟ ᱢᱚᱱᱮ, ᱚᱱᱟ ᱯᱮᱨᱮᱡ ᱴᱷᱤᱞᱤ ᱫᱟᱜ ᱞᱮᱠᱟ ᱪᱷᱤᱞᱠᱟᱹ ᱪᱷᱤᱞᱠᱤᱜ ᱜᱮᱭᱟ, ᱢᱚᱱᱮ ᱟᱹᱰᱤ ᱤᱠᱤᱞ ᱥᱤᱠᱤᱞᱚᱜᱼᱟ᱾ ᱟᱫᱚ ᱚᱱᱠᱟᱱ ᱠᱟᱛᱷᱟ ᱜᱮ ᱛᱮᱦᱮᱧ ᱱᱚᱣᱟ ᱞᱟᱭᱤᱠ ᱟᱯ ᱨᱮᱱ ᱠᱟᱹᱴᱤᱡ ᱥᱴᱟᱨ ᱠᱚ ᱠᱟᱹᱴᱤᱡ ᱵᱚᱱ ᱧᱮᱞ ᱠᱚᱣᱟ, ᱩᱱᱠᱩᱣᱟᱜ ᱢᱚᱱᱮ ᱪᱮᱫ ᱞᱮᱠᱟ ᱤᱠᱤᱞ ᱥᱤᱠᱤᱞᱚᱜ ᱠᱟᱱᱟ ᱟᱨ ᱪᱮᱫ ᱞᱮᱠᱟ ᱡᱟᱶᱟᱭᱚᱜ ᱥᱟᱱᱟ ᱠᱚᱣᱟ᱾ ᱛᱚᱵᱮ ᱡᱚᱦᱟᱨ ᱜᱮ, ᱤᱧ ᱫᱩᱵᱨᱟᱡᱽ ᱦᱟᱸᱥᱫᱟ, ᱟᱨ ᱱᱚᱣᱟ ᱨᱩᱥᱤᱠᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱚᱣᱟ ᱞᱟᱭᱤᱠ ᱟᱯ ᱫᱩᱱᱤᱭᱟᱹ ᱛᱮ ᱠᱟᱹᱴᱤᱡ ᱤᱧ ᱤᱫᱤ ᱧᱚᱜᱮᱫ ᱵᱚᱱᱟ, ᱟᱨ ᱚᱸᱰᱮᱱ ᱠᱚ ᱦᱚᱲ ᱪᱮᱫ ᱞᱮᱠᱟ ᱢᱮᱱᱟᱜ ᱠᱚᱣᱟ, ᱟᱠᱚᱣᱟᱜ ᱫᱩᱯᱞᱟᱹᱲ ᱠᱟᱹᱦᱱᱤ ᱤᱫᱤ ᱠᱟᱛᱮ ᱱᱟᱥᱮᱱᱟᱜ ᱵᱚ ᱜᱟᱯᱟᱞ ᱢᱟᱨᱟᱣ ᱧᱚᱜᱚᱜᱼᱟ᱾ ᱛᱚᱵᱮ ᱫᱮᱞᱟ ᱵᱚᱱ ᱚᱱᱛᱮ ᱜᱮᱵᱚ ᱪᱟᱞᱟᱣ ᱞᱮᱱ ᱜᱮ᱾ ᱛᱚᱵᱮ ᱱᱚᱣᱟ ᱞᱟᱭᱤᱠ ᱟᱯ ᱨᱮᱱ ᱠᱩᱲᱤ ᱠᱚ, ᱠᱚᱲᱟ ᱠᱚ ᱡᱩᱫᱤ ᱠᱚ ᱠᱚᱭᱚᱜ ᱠᱚᱣᱟ, ᱚᱱᱟ ᱠᱚᱭᱚᱜ ᱛᱮᱦᱚᱸ ᱡᱟᱶᱟᱭᱚᱜ ᱜᱮ ᱥᱟᱱᱟ ᱠᱚᱣᱟ᱾ ᱤᱧᱟᱹᱜ ᱞᱟᱹᱭᱛᱮ ᱯᱟᱹᱛᱭᱟᱹᱣ ᱵᱟᱝ ᱦᱤᱡᱩᱜ ᱠᱟᱱᱟ ᱥᱮ? ᱛᱚᱵᱮ ᱫᱮᱞᱟ ᱵᱚᱱ ᱧᱮᱞ ᱞᱮᱜᱮ ᱵᱚᱱ ᱩᱱᱠᱩ ᱠᱩᱲᱤ ᱦᱚᱯᱚᱱ ᱪᱮᱫ ᱞᱮᱠᱟ ᱠᱚ ᱢᱮᱱᱮᱜᱼᱟ᱾ ᱮ ᱜᱚ! ᱮᱱᱟ, ᱪᱮᱫ ᱮᱢ ᱦᱚᱦᱚᱭᱮᱫᱟ? ᱧᱮᱞᱮ ᱢᱮᱥᱮ ᱱᱟ, ᱩᱱᱤ ᱠᱚᱲᱟ ᱪᱮᱫ ᱞᱮᱠᱟᱭ ᱠᱚᱭᱚᱜ ᱠᱟᱫᱤᱧᱟ᱾ ᱡᱟᱶᱟᱭ ᱠᱟᱹᱧ ᱢᱮᱥᱮ ᱱᱟ ᱩᱱᱤ ᱥᱟᱶ ᱠᱤ? ᱛᱚᱵᱮ ᱠᱚᱲᱟ ᱦᱟᱜ ᱠᱚᱭᱚᱜ ᱧᱮᱞᱛᱮ ᱡᱟᱶᱟᱭᱚᱜ ᱢᱟ ᱥᱟᱱᱟ ᱠᱮᱫᱮ ᱜᱮᱭᱟ, ᱮᱱᱠᱷᱟᱱ ᱠᱷᱟᱹᱞᱤ ᱠᱚᱭᱚᱜ ᱥᱩᱢᱩᱝ ᱛᱮᱦᱚᱸ ᱵᱟᱭ ᱜᱟᱱᱚᱜᱼᱟ ᱥᱮ, ᱧᱟᱯᱟᱢ ᱟᱨ ᱨᱚᱯᱚᱲ ᱢᱟ ᱱᱤᱦᱟᱹᱛ ᱜᱮ ᱞᱟᱹᱠᱛᱤ ᱠᱟᱱᱟ ᱥᱮ᱾ ᱛᱚᱵᱮ ᱚᱱᱟᱛᱮ ᱱᱟᱦᱟᱜ ᱧᱟᱯᱟᱢ ᱟᱠᱟᱱᱟ ᱠᱤᱱ᱾ ᱚᱠᱟ ᱨᱮᱠᱤᱱ ᱧᱟᱯᱟᱢ ᱟᱠᱟᱱᱟ ᱟᱨ ᱪᱮᱫ ᱠᱤᱱ ᱨᱚᱯᱚᱲ ᱠᱟᱱᱟ, ᱫᱮᱞᱟ ᱠᱟᱹᱴᱤᱡ ᱵᱚᱱ ᱧᱮᱞ ᱧᱚᱜ ᱠᱤᱱ ᱞᱮᱜᱮ᱾ ᱞᱟᱹᱭ ᱢᱮ᱾ ᱦᱟᱯᱮ ᱥᱮ᱾ ᱦᱟᱯᱮ ᱥᱮ ᱫᱚ ᱪᱮᱫ? ᱵᱟᱵᱟ ᱫᱟᱠᱟᱧ ᱞᱩ ᱦᱚᱴᱚ ᱠᱟᱫᱮᱭᱟ᱾ ᱪᱟᱞᱟᱜ ᱜᱮᱫᱚᱢ ᱦᱟᱯᱮ ᱥᱮ᱾ ᱢᱟᱹᱨᱤᱪ ᱜᱚᱫᱤᱧ ᱦᱮᱡ ᱟᱠᱟᱱᱟ᱾ ᱪᱮᱫ? ᱢᱟᱹᱨᱤᱪ ᱜᱚᱫᱤᱧ ᱦᱮᱡ ᱟᱠᱟᱱᱟ᱾ ᱚ, ᱢᱤᱫ ᱠᱟᱛᱷᱟᱧ ᱢᱮᱛᱟᱢᱟ ᱪᱮ ᱵᱟᱝᱟ? ᱪᱮ ᱯᱟᱪᱷᱮ ᱪᱮᱫ ᱠᱚᱢ ᱵᱷᱟᱹᱵᱤᱛᱚᱜ ᱠᱟᱱᱟ? ᱵᱟᱝᱟ, ᱞᱟᱹᱭ ᱢᱮ ᱞᱚᱜᱚᱱ᱾ ᱞᱚᱜᱚᱱ ᱞᱟᱹᱭ ᱢᱮ᱾ ᱦᱮᱡ ᱞᱮᱱ ᱢᱮᱥᱮ᱾ ᱵᱟᱠ᱾ ᱟᱢᱤᱧ᱾ ᱵᱟᱠ, ᱟᱢ ᱫᱚ ᱠᱷᱟᱹᱞᱤ᱾ ᱪᱷᱤ, ᱪᱷᱤ, ᱧᱟᱯᱟᱢ ᱠᱟᱛᱮ ᱠᱷᱟᱹᱞᱤ ᱜᱮᱭᱟ, ᱪᱮᱫ ᱦᱚᱸ ᱵᱟᱭ ᱢᱮᱱ ᱫᱟᱲᱮᱭᱟᱭᱟ᱾ ᱠᱷᱟᱹᱞᱤ ᱦᱟᱯᱮ ᱥᱮ, ᱦᱟᱯᱮ ᱥᱮ ᱛᱮᱜᱮ ᱚᱠᱛᱚ ᱯᱚᱞᱚᱢ ᱪᱟᱵᱟᱭᱮᱱᱟ᱾ ᱩᱱᱤ ᱠᱩᱲᱤ ᱫᱚ ᱟᱹᱰᱤ ᱜᱮ ᱟᱸᱡᱚᱢ ᱥᱟᱱᱟ ᱞᱮᱫᱮᱭᱟ ᱢᱚᱱᱮᱨ ᱠᱟᱛᱷᱟ, ᱛᱚᱵᱮ ᱪᱮᱫ ᱦᱚᱸ ᱵᱟᱭ ᱢᱮᱱ ᱫᱟᱲᱮᱭᱟᱫᱮᱭᱟ ᱩᱱᱤ ᱠᱚᱲᱟ᱾ ᱟᱹᱰᱤ ᱮᱴᱟᱜ ᱜᱮᱢ ᱵᱩᱡᱷᱟᱹᱣᱟ᱾ ᱛᱚᱵᱮ ᱤᱱᱟᱹᱜ ᱨᱮ ᱢᱚᱱᱮ ᱵᱟᱝ ᱢᱟᱱᱟᱣ ᱟᱠᱟᱱ ᱛᱮ ᱠᱩᱲᱤ ᱦᱚᱯᱚᱱ ᱟᱡ ᱥᱮᱫ ᱛᱮᱜᱮ ᱱᱤᱡᱮ ᱪᱟᱞᱟᱣ ᱟᱠᱟᱱᱟᱭ᱾ ᱪᱟᱞᱟᱣ ᱠᱟᱛᱮ ᱩᱱᱤ ᱠᱚᱲᱟ ᱦᱚᱯᱚᱱ ᱜᱮ ᱱᱟᱦᱟᱜ ᱪᱮᱫ ᱮ ᱢᱮᱛᱟᱭ ᱠᱟᱱᱟ ᱟᱨ ᱩᱱᱤ ᱠᱚᱲᱟ ᱦᱚᱯᱚᱱ ᱪᱮᱫ ᱨᱤᱯᱞᱟᱭ ᱮ ᱮᱢ ᱟᱠᱟᱫᱼᱟ, ᱚᱱᱟ ᱜᱮ ᱠᱟᱹᱴᱤᱡ ᱵᱚᱱ ᱟᱸᱡᱚᱢ ᱧᱚᱜᱟ ᱫᱮᱞᱟ᱾ I love you. हाँ, sorry, I have boyfriend. भाई, मारो मुझे, मारो, मारो मुझे, मारो, मारो। नहीं, ये मजाक हो रहा है, एक सेकंड यार, मजाक हो रहा है। ᱢᱟᱥᱮ, ᱚᱱᱟ ᱴᱤᱠᱴᱚᱠ ᱵᱮᱱᱟᱣ ᱛᱮ ᱠᱚᱲᱟ ᱠᱚᱠᱚ ᱪᱤᱠᱟ ᱪᱟᱵᱟᱭᱮᱱ ᱪᱚ᱾ ᱪᱮᱫ ᱮᱢ ᱢᱮᱛᱟᱫᱮᱭᱟ ᱢᱟᱥᱮ? ᱟᱹᱰᱤ ᱞᱟᱡᱟᱣ ᱮᱢ ᱵᱩᱡᱷᱟᱹᱣᱟ᱾ ᱛᱚᱵᱮ ᱚᱱᱮ ᱚᱱᱠᱟ ᱡᱩᱫᱤ ᱨᱤᱯᱞᱟᱭ ᱧᱟᱢᱟ ᱢᱤᱫᱴᱤᱡ ᱠᱩᱲᱤ ᱦᱚᱯᱚᱱ, ᱠᱷᱟᱹᱞᱤ ᱤᱱᱟᱹᱜ ᱥᱩᱢᱩᱝ ᱫᱚ ᱵᱟᱝᱟ, ᱟᱨᱦᱚᱸ ᱟᱡᱟᱜ ᱢᱮᱫ ᱛᱮ ᱧᱮᱞᱟᱱᱟᱭ ᱩᱱᱤ ᱠᱩᱲᱤ ᱦᱚᱯᱚᱱ᱾ ᱪᱮᱫ ᱮ ᱧᱮᱞᱟᱱᱟ, ᱫᱮᱞᱟ ᱵᱚᱱ ᱧᱮᱞ ᱞᱮᱜᱮ᱾ अगर हम करें तो करें क्या, बोलें तो बोलें क्या? ᱠᱚᱲᱟ ᱦᱚᱯᱚᱱ ᱠᱚ ᱡᱩᱫᱤ ᱱᱚᱜᱼᱚ ᱱᱚᱝᱠᱟ ᱵᱚ ᱠᱟᱹᱢᱤᱭᱟ, ᱮᱱᱠᱷᱟᱱ ᱠᱚᱲᱟ ᱦᱚᱯᱚᱱ ᱦᱚᱸ ᱡᱟᱱᱟᱢ ᱠᱟᱛᱮ ᱱᱚᱣᱟ ᱫᱷᱟᱹᱨᱛᱤ ᱨᱮᱫᱚ ᱵᱮᱠᱟᱨ ᱜᱮ, ᱠᱷᱟᱹᱞᱤ ᱚᱱᱟ ᱫᱷᱟᱹᱨᱛᱤ ᱦᱟᱢᱟᱞᱚᱜ ᱞᱟᱹᱜᱤᱫ ᱜᱮ ᱯᱟᱞᱮ ᱢᱮᱱᱟᱜ ᱵᱚᱱᱟ᱾ ᱠᱩᱲᱤ ᱦᱚᱯᱚᱱ ᱡᱩᱫᱤ ᱱᱚᱣᱟ ᱠᱚ ᱧᱮᱞ ᱡᱚᱝᱟ, ᱮᱱᱠᱷᱟᱱ ᱫᱚ ᱩᱱᱤ ᱩᱱᱟᱹᱜ ᱮ ᱠᱩᱥᱤᱭᱟᱠᱟᱣᱫᱮᱭᱟ, ᱟᱨ ᱩᱱᱤ ᱠᱚᱲᱟ ᱡᱩᱫᱤ ᱚᱱᱠᱟ ᱵᱟᱲᱟᱭᱟᱭ, ᱮᱱᱠᱷᱟᱱ ᱢᱟ ᱠᱩᱲᱤ ᱦᱚᱯᱚᱱᱟᱜ ᱢᱚᱱᱮ ᱮᱠᱫᱚᱢ ᱴᱷᱚᱱ ᱢᱮᱱᱛᱮ ᱨᱟᱹᱯᱩᱫᱚᱜᱼᱟ᱾ ᱨᱟᱹᱯᱩᱫᱚᱜᱼᱟ ᱥᱮ ᱵᱟᱝᱟ ᱢᱟᱥᱮ ᱞᱟᱹᱭ ᱯᱮᱥᱮ? ᱱᱤᱦᱟᱹᱛᱤ ᱨᱟᱹᱯᱩᱫᱚᱜᱼᱟ᱾ ᱯᱟᱹᱛᱭᱟᱹᱣ ᱵᱟᱭ ᱦᱤᱡᱩᱜ ᱠᱟᱱᱟ? ᱧᱮᱞᱮ ᱯᱮ ᱩᱱᱤ ᱠᱩᱲᱤ ᱦᱚᱯᱚᱱ ᱪᱮᱫ ᱞᱮᱠᱟ ᱵᱷᱚᱸ ᱵᱷᱚᱸᱭ ᱨᱟᱨᱟᱜ ᱠᱟᱱᱟ᱾ ᱩᱱᱤ ᱠᱩᱲᱤ ᱦᱚᱯᱚᱱ ᱛᱤᱱᱟᱹᱜ ᱮ ᱨᱟᱜᱟ, ᱨᱟᱜ ᱨᱟᱜ ᱛᱮ ᱟᱨ ᱛᱤᱱᱟᱹᱜ ᱫᱤᱱ ᱮ ᱨᱟᱜᱟ? ᱢᱤᱫ ᱫᱤᱱ ᱵᱟᱨᱥᱤᱧ᱾ ᱛᱚᱵᱮ ᱚᱱᱮᱧ ᱞᱟᱹᱭ ᱠᱮᱫ ᱞᱮᱠᱟ, ᱨᱤᱸᱜᱤ ᱴᱤᱸᱜᱤ ᱢᱚᱱᱮ, ᱱᱟᱣᱟ ᱱᱟᱣᱟ ᱡᱩᱣᱟᱹᱱ ᱢᱚᱱᱮ ᱢᱟ ᱵᱟᱭ ᱥᱟᱢᱵᱲᱟᱜ ᱜᱮᱭᱟ ᱥᱮ᱾ ᱩᱱᱤ ᱠᱩᱲᱤ ᱦᱚᱯᱚᱱ ᱦᱚᱸ ᱢᱤᱫᱴᱤᱡ ᱜᱟᱛᱮ ᱢᱟ ᱱᱤᱦᱟᱹᱛᱤ ᱞᱟᱹᱠᱛᱤ ᱜᱮᱥᱮ᱾ ᱛᱚᱵᱮ ᱩᱱᱤ ᱠᱩᱲᱤ ᱦᱚᱯᱚᱱ, ᱩᱱᱤ ᱠᱚᱲᱟ ᱜᱮᱥᱮ ᱵᱮᱠᱟᱨ ᱮᱱᱟᱭ, ᱠᱚᱲᱟ ᱠᱚᱴᱷᱮᱱᱮ ᱯᱟᱸᱡᱟ ᱵᱟᱲᱟ ᱦᱚᱪᱚᱜ ᱠᱟᱱᱟ᱾ ᱛᱚᱵᱮ ᱩᱱᱤ ᱠᱩᱲᱤ ᱴᱷᱟᱹᱣᱠᱟᱹ ᱠᱮᱜᱼᱟ, ᱢᱚᱱᱮ ᱜᱚᱴᱟ ᱠᱮᱜᱼᱟᱭ, ᱟᱪᱪᱷᱟ, ᱡᱩᱣᱟᱹᱱ ᱠᱚᱲᱟ ᱜᱮᱥᱮ ᱠᱚ ᱱᱚᱜᱼᱚ ᱱᱚᱝᱠᱟᱜ ᱠᱟᱱᱟ, ᱚᱱᱟ ᱠᱷᱚᱱ ᱠᱟᱹᱴᱤᱡ ᱦᱟᱭ ᱫᱷᱟᱨᱟ ᱠᱚ ᱱᱟᱥᱮᱱᱟᱜ ᱰᱮᱵᱷᱞᱚᱯ ᱦᱩᱭᱩᱜᱼᱟ ᱥᱮ ᱩᱭᱦᱟᱹᱨ᱾ ᱛᱚᱵᱮ ᱩᱱᱤ ᱠᱩᱲᱤ ᱚᱠᱟᱨᱮ ᱪᱟᱞᱟᱣ ᱟᱠᱟᱱᱟᱭ ᱟᱨ ᱪᱮᱫ ᱮ ᱪᱤᱠᱟᱹᱭᱟ, ᱫᱮᱞᱟ ᱠᱟᱹᱴᱤᱡ ᱵᱚᱱ ᱧᱮᱞ ᱧᱚᱜ ᱞᱮᱜᱮ᱾ ᱦᱩᱸᱥᱤᱭᱟᱹᱨ ᱫᱷᱟᱨᱟ ᱱᱚᱣᱟ ᱵᱷᱤᱰᱤᱭᱳ ᱡᱩᱫᱤ ᱠᱚᱲᱟ ᱦᱚᱯᱚᱱ ᱠᱚᱵᱚᱱ ᱧᱮᱞᱟ, ᱮᱱᱠᱷᱟᱱ ᱫᱚ ᱯᱟᱞᱮ ᱚᱢᱚᱨᱤ ᱫᱟᱨᱮ ᱠᱚᱨᱮ ᱯᱟᱹᱥᱤ ᱜᱩᱡᱩᱜ ᱥᱟᱱᱟ, ᱥᱮ ᱚᱱᱟ ᱢᱤᱫ ᱵᱟᱹᱴᱤ ᱚᱱᱟ ᱫᱟᱜ ᱠᱚᱨᱮ ᱩᱱᱩᱢ ᱜᱩᱡᱩᱜ ᱥᱟᱱᱟ ᱯᱮᱭᱟ᱾ ᱯᱟᱹᱛᱭᱟᱹᱣ ᱵᱟᱭ ᱦᱤᱡᱩᱜ ᱠᱟᱱᱟ᱾ ᱫᱮᱞᱟ ᱧᱮᱞ ᱯᱮ ᱚᱱᱟ ᱵᱷᱤᱰᱤᱭᱳ᱾ ᱤᱧ ᱢᱟ ᱠᱩᱪᱤ ᱠᱩᱲᱤ, ᱵᱟᱹᱱᱩᱜᱼᱟ ᱞᱟᱜᱟᱢ ᱡᱚᱲᱟ᱾ ᱦᱟᱱᱟ ᱱᱟᱣᱟ ᱫᱚ ᱥᱟᱜᱟᱛᱤᱭᱟ, ᱡᱟᱹᱥᱛᱤ ᱟᱞᱚᱢ ᱨᱚᱲᱟ᱾ ᱮᱠᱞᱟ ᱛᱟᱦᱮᱸ ᱛᱟᱦᱮᱸ ᱛᱮ ᱢᱟᱨᱩᱧ ᱵᱟᱡᱟᱣ ᱟᱠᱟᱱᱟ᱾ ᱥᱟᱲ ᱥᱟᱛᱤᱧ ᱵᱮᱲᱟ ᱨᱮ ᱟᱞᱚᱢ ᱚᱰᱚᱠ ᱵᱟᱦᱟᱱᱟ᱾ ᱤᱧ ᱢᱟ ᱠᱩᱪᱤ ᱠᱩᱲᱤ, ᱵᱟᱹᱱᱩᱜᱼᱟ ᱞᱟᱜᱟᱢ ᱡᱚᱲᱟ᱾ ᱦᱟᱱᱟ ᱱᱟᱣᱟ ᱫᱚ ᱥᱟᱜᱟᱛᱤᱭᱟ, ᱡᱟᱹᱥᱛᱤ ᱟᱞᱚᱢ ᱨᱚᱲᱟ᱾ ᱮᱠᱞᱟ ᱛᱟᱦᱮᱸ ᱛᱟᱦᱮᱸ ᱛᱮ ᱵᱟᱨᱚᱧ ᱵᱟᱡᱟᱣ ᱟᱠᱟᱱᱟ᱾ ᱥᱟᱲ ᱥᱟᱛᱤᱧ ᱵᱮᱲᱟ ᱨᱮ ᱟᱢ ᱟᱞᱚᱢ ए, उठा ले रे देवा, उठा ले रे बाबा। मुझे अमीर को नहीं रे, ये दो गरीबों को उठा ले। ᱥᱟᱞᱟ ᱚᱸᱰᱮ ᱪᱟᱞᱟᱣ ᱠᱟᱛᱮ ᱦᱚᱸ ᱵᱮᱠᱟᱨ ᱜᱮ᱾ ᱩᱱᱤ ᱦᱟᱲᱟᱢ ᱴᱷᱮᱱ ᱫᱚ ᱚᱱᱮ ᱠᱚ ᱢᱮᱱ ᱞᱮᱠᱟ, ᱚᱱᱟ ᱰᱟᱴᱟ ᱧᱩᱨ ᱪᱟᱵᱟ ᱠᱟᱛᱮ ᱥᱮ ᱵᱷᱟᱹᱭ ᱚᱱᱟ ᱱᱚᱲᱤᱭᱟᱹ ᱡᱚᱢ ᱥᱟᱜ ᱱᱟᱦᱟᱜ ᱵᱟᱢ ᱛᱚᱜᱚᱡ ᱫᱟᱲᱮᱭᱟᱜᱼᱟ᱾ ᱛᱚᱵᱮ ᱠᱟᱛᱷᱟ ᱫᱚ ᱚᱱᱮ ᱚᱱᱠᱟᱭᱮᱱ ᱜᱮᱭᱟ᱾ ᱟᱪᱪᱷᱟ, ᱫᱮᱞᱟ ᱵᱚᱱ ᱧᱮᱞ ᱞᱮᱜᱮ᱾ ᱛᱚᱵᱮ ᱚᱸᱰᱮ ᱢᱟ ᱪᱟᱞᱟᱣᱮᱱ ᱜᱮᱭᱟ, ᱪᱮᱫ ᱦᱚᱸ ᱵᱟᱭ ᱪᱤᱠᱟᱹ ᱫᱟᱲᱮᱭᱟᱫᱟ᱾ ᱛᱚᱵᱮ ᱩᱱᱤ ᱠᱩᱲᱤ ᱦᱚᱯᱚᱱᱮ ᱢᱚᱱᱮ ᱠᱮᱜᱼᱟ ᱟᱨᱦᱚᱸ ᱚᱸᱰᱮ ᱫᱚ ᱵᱟᱝᱟ, ᱟᱨᱦᱚᱸ ᱠᱟᱹᱴᱤᱡ ᱱᱟᱣᱟ ᱨᱟᱛᱟ ᱠᱚᱲᱟ ᱴᱷᱮᱱ ᱪᱟᱞᱟᱣ ᱦᱩᱭᱩᱜᱼᱟ ᱥᱮ᱾ ᱛᱚᱵᱮ ᱫᱮᱞᱟ ᱵᱚᱱ, ᱚᱠᱟᱨᱮ ᱪᱟᱞᱟᱣ ᱟᱠᱟᱱᱟᱭ ᱟᱨ ᱚᱸᱰᱮ ᱪᱮᱫ ᱮ ᱢᱮᱛᱟᱭ ᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱞᱟᱹᱭ ᱢᱮ᱾ ᱱᱤᱛᱚᱜ ᱜᱮᱢ ᱦᱮᱡ ᱟᱠᱟᱱᱟ ᱦᱟᱯᱮ ᱥᱮ? ᱦᱟᱯᱮ ᱥᱮ ᱫᱚ ᱪᱮᱫ? ᱵᱟᱢ ᱵᱟᱰᱟᱭ ᱛᱮ ᱧᱟᱯᱟᱢ ᱠᱟᱛᱮᱢ ᱪᱮᱫ ᱠᱚ ᱪᱮᱠᱟᱭᱟ? ᱵᱟᱝᱟ, ᱞᱟᱹᱭ ᱢᱮ ᱞᱚᱜᱚᱱ᱾ ᱞᱚᱜᱚᱱ ᱞᱟᱹᱭ ᱢᱮ᱾ ᱫᱮᱥᱮ ᱢᱤᱫᱴᱟᱝ ᱠᱤᱥ ᱮᱢᱚᱜ ᱢᱮ᱾ ᱢᱤᱫᱴᱟᱝ ᱠᱤᱥ ᱦᱚᱸ ᱡᱩᱫᱤ ᱵᱟᱢ ᱮᱢ ᱫᱟᱲᱮᱭᱟᱹᱧᱟ, ᱮᱱᱠᱷᱟᱱ ᱪᱮᱫᱟᱜ ᱮᱢ ᱫᱟᱹᱲ ᱦᱮᱡ ᱟᱠᱟᱱᱟ ᱱᱚᱰᱮ ᱫᱚ? ᱩᱴᱷᱟᱹᱣ᱾ पढ़ाई में ध्यान लगाओ, आईएएस वाईएएस बनो और देश को संभालो। लेकिन नहीं, तुम्हारी गांड में चनून है। ᱵᱟᱹᱵᱩ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱼᱟ? ᱥᱠᱩᱞ ᱛᱟᱱᱟᱜ ᱪᱟᱞᱟᱜ ᱢᱮ, ᱚᱞᱚᱜ ᱢᱮ᱾ ᱥᱤᱢ ᱵᱤᱞᱤ ᱠᱚᱠᱚ ᱮᱢᱚᱜ ᱠᱟᱱᱟ, ᱚᱝᱜᱚᱱᱵᱟᱲᱤ ᱛᱟᱱᱟᱜ ᱪᱟᱞᱟᱜ ᱢᱮ᱾ ᱦᱟᱲᱮᱢ ᱪᱟᱞᱟᱣ ᱜᱚᱫ ᱟᱠᱟᱱᱟ᱾ ᱛᱚᱵᱮ ᱱᱚᱣᱟ ᱞᱟᱭᱠᱤ ᱟᱯ ᱨᱮᱱᱟᱜ ᱫᱩᱯᱞᱟᱹᱲ ᱠᱟᱹᱦᱱᱤ ᱫᱚ ᱱᱚᱜᱼᱚ ᱱᱚᱰᱮ ᱜᱮ ᱛᱟᱦᱮᱸ ᱠᱟᱱᱟ᱾ ᱟᱫᱚ ᱱᱩᱜᱼᱩ ᱱᱩᱭ ᱵᱤᱴᱤ ᱜᱤᱫᱽᱨᱟᱹ ᱠᱟᱹᱴᱤᱡ ᱱᱟᱥᱮᱱᱟᱜ ᱵᱚᱱ ᱧᱮᱞ ᱧᱚᱜᱮᱭᱟ ᱥᱮ᱾ ᱨᱚᱵᱤ ᱫᱟᱫᱟ, ᱩᱱᱤ ᱵᱟᱲᱟᱭ ᱟᱠᱟᱫᱮ ᱜᱮᱭᱟ ᱥᱮ ᱯᱮ? ᱥᱟᱱᱛᱟᱞᱤ ᱵᱨᱚ᱾ ᱩᱱᱤ ᱠᱟᱹᱴᱤᱡ ᱱᱩᱭᱟᱜ ᱠᱟᱛᱷᱟ ᱱᱟᱥᱮᱱᱟᱜ ᱮ ᱢᱮᱱ ᱧᱚᱜ ᱞᱮᱭᱟ᱾ ᱟᱫᱚ ᱤᱧ ᱦᱚᱸ ᱢᱮᱢᱮᱱ ᱥᱟᱱᱟ ᱠᱤᱫᱤᱧᱟ, ᱟᱫᱚ ᱚᱱᱟᱛᱤᱧ ᱢᱮᱱ ᱧᱚᱜ ᱜᱮᱭᱟ᱾ ᱟᱫᱚ ᱱᱟᱥᱮᱱᱟᱜ ᱠᱟᱹᱴᱤᱡ ᱵᱚᱱ ᱧᱮᱞ ᱧᱚᱜᱮᱭᱟ ᱢᱟᱲᱟᱝ ᱪᱮᱫ ᱪᱤᱠᱟᱹᱭᱮᱜᱼᱟ᱾ ᱥᱟᱞᱟ ᱧᱮᱞ ᱠᱮᱫᱮᱭᱟ ᱯᱮ? ᱤᱧᱟᱹᱜ ᱢᱟ ᱮᱠᱫᱚᱢ ᱠᱚᱭᱚᱜ ᱠᱚᱭᱚᱜ ᱛᱮ ᱢᱮᱫ ᱠᱚ ᱞᱟᱸᱰᱟ ᱞᱩᱸᱰᱩ ᱪᱟᱵᱟ ᱜᱚᱫ ᱮᱱᱟ᱾ ᱥᱟᱞᱟ ᱪᱮᱫ ᱮ ᱢᱮᱛᱟ ᱠᱚᱣᱟ? ᱚᱱᱟ ᱴᱤᱠᱴᱚᱠ ᱵᱷᱤᱰᱤᱭᱳ ᱵᱮᱱᱟᱣ ᱩᱱᱟᱹᱜ ᱦᱚᱨᱚᱵᱚᱨᱚᱭᱮᱱᱟ, ᱚᱱᱟ ᱯᱮᱴ ᱦᱚᱨᱚᱜ ᱦᱚᱸᱭ ᱦᱤᱲᱤᱧ ᱠᱮᱜᱼᱟ᱾ ᱪᱷᱤ, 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 ᱪᱮᱫᱟᱜ ᱮᱢ ᱚᱱᱠᱟᱜ ᱠᱟᱱᱟ ᱢᱟᱹᱭ? ᱠᱷᱟᱹᱞᱤ ᱡᱟᱦᱟᱱᱟᱜ ᱜᱮ ᱫᱚ, ᱯᱮᱱᱴ ᱠᱚᱫᱚ ᱦᱚᱨᱚᱜᱽ ᱢᱮᱥᱮ, ᱵᱮᱱᱟᱣ ᱫᱚ ᱵᱮᱱᱟᱣ ᱢᱮ, ᱵᱟᱠᱚ ᱢᱟᱱᱟᱭᱮᱫ ᱢᱮ ᱫᱚ, ᱡᱟᱦᱟᱸ ᱜᱮ ᱵᱮᱱᱟᱣ ᱢᱮ᱾ ᱟᱨ ᱚᱱᱟ ᱱᱚᱰᱮ ᱯᱮ ᱢᱮᱱᱟ, "It's her choice." ᱟᱪᱪᱷᱟ, ᱦᱟᱨ ᱪᱚᱭᱮᱥ ᱜᱮ ᱫᱚ, ᱟᱫᱚ ᱯᱮᱱᱴ ᱠᱚᱫᱚ ᱦᱚᱨᱚᱜ ᱫᱚ ᱦᱚᱨᱚᱜ ᱧᱚᱜ ᱢᱮᱥᱮ, ᱩᱱᱟᱹᱜ ᱫᱚ ᱪᱮᱫᱟᱜ ᱮᱢ ᱦᱚᱨᱚᱵᱚᱨᱚᱜ ᱠᱟᱱᱟ? ᱵᱮᱱᱟᱣ ᱜᱮ ᱫᱚ ᱦᱮᱸ᱾ ᱟᱪᱪᱷᱟ, ᱱᱩᱭᱟᱜ ᱠᱟᱛᱷᱟ ᱪᱟᱵᱟᱭᱮᱱᱟ᱾ ᱟᱨᱦᱚᱸ ᱢᱤᱫᱴᱤᱡ, ᱩᱱᱤ ᱠᱟᱹᱴᱤᱡ ᱵᱚᱱ ᱧᱮᱞ ᱧᱚᱜᱮᱭᱟ, ᱯᱟᱹᱧᱪᱤ ᱥᱟᱹᱲᱤ ᱵᱟᱸᱫᱮᱭᱤᱡ ᱠᱟᱹᱴᱤᱡ ᱵᱚᱱ ᱧᱮᱞ ᱧᱚᱜᱮᱭᱟ, ᱪᱮᱫ ᱞᱮᱠᱟᱭ ᱧᱮᱞᱚᱜ ᱠᱟᱱᱟ᱾ ᱢᱟᱥᱮ ᱚᱱᱟ ᱵᱷᱤᱰᱤᱭᱳ ᱪᱟᱹᱞᱩᱭ ᱢᱮᱥᱮ, ᱚᱯᱟᱨᱮᱴᱚᱨ ᱠᱟᱹᱴᱤᱡ ᱪᱟᱹᱞᱩ ᱧᱚᱜ ᱢᱮ᱾ ᱫᱩᱢᱠᱟ ᱨᱮᱱ ᱡᱚᱦᱚᱜ ᱜᱤᱫᱟᱹ ᱡᱟᱢᱛᱟᱲᱟ ᱨᱮᱢ ᱯᱷᱮᱰᱚᱜᱼᱟ, ᱥᱮᱛᱟ ᱛᱤᱠᱤᱱ ᱧᱮᱞᱛᱮ ᱢᱮᱫᱚ ᱪᱮᱫᱟᱢ ᱵᱮᱫᱚᱜᱼᱟ᱾ ᱫᱩᱢᱠᱟ ᱨᱮᱢ ᱫᱮᱡᱚᱜ ᱜᱤᱫᱟᱹ ᱡᱟᱢᱛᱟᱲᱟ ᱨᱮᱢ ᱯᱷᱮᱰᱚᱜᱼᱟ, ᱥᱮᱛᱟ ᱛᱤᱠᱤᱱ ᱧᱮᱞᱛᱮ ᱢᱮᱫᱚ ᱪᱮᱫᱟᱢ᱾ ᱮ ᱵᱤᱴᱤ, ᱦᱟᱯᱮ, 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 ᱦᱟᱯᱮ᱾ ᱟᱢ ᱡᱟᱦᱟᱸ ᱨᱮᱜᱮᱢ ᱫᱮᱡ ᱮᱱ ᱟᱨ ᱡᱟᱦᱟᱸ ᱨᱮᱜᱮᱢ ᱯᱷᱮᱰ ᱮᱱ, ᱚᱱᱟ ᱫᱚ ᱪᱮᱫ ᱦᱚᱸ ᱵᱟᱝ ᱠᱟᱱᱟ᱾ ᱤᱠᱷᱟᱹᱱ ᱚᱱᱟ ᱫᱮᱡᱚᱜ ᱟᱨ ᱯᱷᱮᱰᱚᱜ ᱢᱟᱲᱟᱝ ᱨᱮ ᱥᱟᱭᱟ ᱫᱚ ᱱᱤᱦᱟᱹᱛᱤ ᱦᱚᱨᱚᱜ ᱛᱟᱨᱟᱭ ᱢᱮ, ᱟᱨ ᱵᱟᱝᱠᱷᱟᱱ ᱟᱢ ᱧᱮᱞᱛᱮ ᱢᱮᱫ ᱦᱚᱸᱠᱚ ᱵᱮᱫᱚᱜ ᱜᱮᱭᱟ᱾ ᱟᱹᱰᱤ ᱮᱴᱟᱜ ᱞᱮᱠᱟᱢ ᱧᱮᱞᱚᱜ ᱠᱟᱱᱟ ᱥᱟᱹᱨᱤᱜᱮ᱾ ᱵᱤᱱᱟᱹ ᱥᱟᱭᱟ ᱛᱮᱫᱚ ᱚᱠᱚᱭ ᱦᱚᱸ ᱵᱟᱭ ᱠᱚᱭᱚᱜ ᱟᱢ ᱜᱮᱭᱟ, ᱟᱨ ᱱᱚᱝᱠᱟ ᱢᱮᱫ ᱠᱚ ᱵᱮᱫᱚᱜ ᱜᱮᱭᱟ ᱟᱢ ᱧᱮᱞᱛᱮ᱾ सुन मेरी बात। It's her choice. Of course. Yeah? Nobody gives you the right. Nobody gives you the ᱡᱟᱦᱟᱸ ᱛᱤᱱᱟᱹᱜ ᱫᱟᱢ ᱥᱟᱹᱲᱤᱢ ᱵᱟᱸᱫᱮ ᱨᱮᱦᱚᱸ, ᱥᱟᱭᱟ ᱡᱩᱫᱤ ᱵᱟᱢ ᱦᱚᱨᱚᱜᱟ ᱥᱮ, ᱮᱱᱠᱷᱟᱱ ᱫᱚ ᱚᱱᱟ ᱥᱟᱹᱲᱤ ᱨᱮᱱᱟᱜ ᱵᱷᱮᱞᱩ ᱫᱚ ᱮᱠᱫᱚᱢ ᱡᱤᱨᱳ ᱜᱮ ᱛᱟᱦᱮᱱᱟ, ᱠᱷᱟᱹᱞᱤ ᱜᱮ᱾ ᱩᱱᱟᱹᱜ ᱫᱚ ᱪᱮᱫᱟᱜ ᱮᱢ ᱦᱚᱨᱚᱵᱚᱨᱚᱭᱮᱱ? ᱥᱟᱭᱟ ᱫᱚ ᱦᱚᱨᱚᱜᱽ ᱢᱮᱥᱮ᱾ ᱱᱩᱠᱩ ᱜᱤᱫᱽᱨᱟᱹ ᱠᱚᱠᱚ ᱪᱮᱠᱟ ᱪᱟᱵᱟᱭᱮᱱ ᱪᱚ, ᱠᱟᱛᱷᱟ ᱜᱮ ᱵᱟᱠᱚ ᱟᱸᱡᱚᱢᱟ᱾ ᱟᱪᱪᱷᱟ, ᱩᱱᱤ ᱦᱟᱛᱚᱢ, ᱢᱟᱥᱮ ᱦᱟᱛᱚᱢ, ᱱᱩᱠᱩ ᱠᱟᱹᱴᱤᱡ ᱢᱮᱱ ᱧᱚᱜ ᱟᱠᱚ ᱢᱮ, ᱠᱟᱛᱷᱟ ᱜᱮ ᱵᱟᱠᱚ ᱟᱸᱡᱚᱢᱮᱜᱼᱟ᱾ ᱢᱟᱥᱮ ᱢᱮᱛᱟ ᱠᱚ ᱢᱮ᱾ ᱢᱟ ᱪᱟᱹᱞᱩᱭ ᱢᱮ ᱚᱱᱟ ᱵᱷᱤᱰᱤᱭᱳ, ᱵᱟᱠᱷᱟᱱ ᱦᱟᱸᱜ ᱵᱟᱠᱚ ᱴᱷᱤᱠᱟᱹᱭᱟ᱾ भोसड़ी के जहाँ से निकला, यहीं ठूस दूंगी जितने हैं तुम सारे के सारे। और दाई भी खंचेगी और डॉक्टर भी खंचेगा और लंगड़ा को जाओ मुलान भाई, मुझे मुलान सुए लगाएगा। तेरी माँ का बहुत है। ᱛᱚᱵᱮ ᱥᱟᱱᱟᱢ ᱠᱚ ᱡᱚᱦᱟᱨ᱾ ᱱᱚᱣᱟ ᱵᱷᱤᱰᱤᱭᱳ ᱫᱚ ᱟᱯᱮ ᱠᱚ ᱨᱟᱹᱥᱠᱟᱹ ᱦᱚᱪᱚ ᱟᱨ ᱟᱯᱮᱭᱟᱜ ᱢᱚᱪᱟ ᱨᱮ ᱱᱟᱥᱮᱱᱟᱜ ᱢᱩᱞᱩᱡ ᱞᱟᱸᱫᱟ ᱞᱟᱹᱜᱤᱫ ᱜᱮ᱾ ᱛᱚᱵᱮ ᱱᱚᱣᱟ ᱫᱚ ᱚᱱᱟ ᱢᱚᱱᱮ ᱡᱤᱣᱤ ᱨᱮᱫᱚ ᱱᱟᱦᱟᱜ ᱟᱞᱚᱯᱮ ᱤᱫᱤᱭᱟ, ᱟᱨ ᱵᱟᱠᱷᱟᱱ ᱟᱯᱮ ᱜᱮ ᱦᱟᱹᱥᱩ ᱯᱮᱭᱟ, ᱮᱱᱟᱝ ᱨᱤᱧ ᱞᱟᱹᱭ ᱟᱠᱟᱫᱼᱟ᱾ ᱚᱱᱟ ᱡᱤᱣᱤ ᱦᱚᱲᱢᱚ ᱠᱚᱨᱮ ᱫᱚ ᱟᱞᱚᱯᱮ ᱜᱟᱥᱟᱣ ᱡᱚᱝᱟᱜᱼᱟ᱾ ᱚᱱᱟ ᱫᱚ ᱟᱯᱮ ᱠᱚ ᱞᱟᱸᱫᱟ ᱦᱚᱪᱚ ᱞᱟᱹᱜᱤᱫ ᱜᱮ᱾ ᱟᱨ ᱢᱟᱹᱭ ᱠᱚ ᱵᱤᱴᱤ ᱠᱚ, ᱱᱚᱝᱠᱟᱱ ᱵᱷᱤᱰᱤᱭᱳ ᱫᱚ ᱱᱤᱦᱟᱹᱛᱤ ᱜᱮ ᱵᱮᱱᱟᱣ ᱛᱟᱵᱚᱱ ᱯᱮ, ᱦᱳᱭ ᱥᱮ᱾ ᱟᱨ ᱵᱟᱠᱷᱟᱱ ᱟᱞᱮ ᱫᱚ ᱪᱮᱫ ᱞᱮ ᱪᱮᱠᱟᱭᱟ? ᱤᱱᱟᱹ ᱠᱚ ᱧᱮᱞ ᱠᱟᱛᱮ ᱨᱮᱦᱚᱸ ᱵᱷᱤᱰᱤᱭᱳ ᱠᱚᱞᱮ